ᱪᱮ ᱡᱟᱦᱟᱸ ᱞᱮᱠᱟ ᱥᱚᱝᱵᱤᱫᱷᱟᱱ ᱨᱮᱭᱟᱜ ᱚᱱᱩᱪᱷᱮᱫ 25 ᱚᱱᱩᱡᱟᱭᱤ ᱫᱷᱚᱨᱚᱢ ᱢᱟᱱᱚᱛ ᱨᱮᱭᱟᱜ ᱢᱳᱣᱞᱤᱠ ᱚᱫᱷᱤᱠᱟᱨ ᱢᱮᱱᱟᱜᱼᱟ, ᱦᱤᱱᱫᱩ, ᱢᱩᱥᱚᱞᱢᱟᱱ, ᱤᱥᱟᱹᱭ ᱠᱚᱯᱮ ᱮᱢ ᱟᱠᱟᱫ ᱠᱚᱣᱟ, ᱟᱞᱮ ᱪᱮᱫᱟᱜ ᱵᱟᱯᱮ ᱮᱢᱟᱞᱮ ᱠᱟᱱᱟ? ᱟᱫᱚ ᱚᱱᱟ ᱞᱟᱹᱜᱤᱫ ᱛᱮᱜᱮ ᱛᱮᱦᱮᱧ ᱜᱟᱱᱫᱷᱤ ᱢᱚᱭᱫᱟᱱ ᱯᱚᱴᱱᱟ ᱨᱮ ᱯᱟᱸᱪ ᱨᱟᱡᱽ ᱨᱤᱱ ᱟᱵᱚᱨᱤᱱ ᱟᱹᱰᱤ ᱥᱟᱸᱜᱮ ᱱᱮᱛᱟ ᱠᱟᱨᱡᱽᱠᱚᱨᱛᱟ ᱵᱚ ᱦᱮᱡ ᱞᱮᱱᱟ ᱱᱚᱣᱟ ᱰᱤᱢᱟᱱᱰ ᱨᱟᱠᱟᱵ ᱞᱟᱹᱜᱤᱫ᱾ ᱡᱮᱦᱮᱛᱩ ᱱᱚᱣᱟ ᱢᱟᱲᱟᱝ ᱛᱮ ᱫᱤᱞᱞᱤ ᱨᱮᱦᱚᱸ ᱟᱱᱫᱳᱞᱚᱱ ᱦᱩᱭᱱᱟ, ᱵᱷᱩᱵᱽᱱᱮᱥᱚᱨ ᱨᱮ, ᱠᱳᱞᱠᱟᱛᱟ ᱨᱮ, ᱨᱟᱸᱪᱤ ᱨᱮ, ᱜᱩᱣᱟᱦᱟᱴᱤ ᱨᱮ, ᱛᱮᱦᱮᱧ ᱵᱤᱦᱟᱨ ᱨᱮᱭᱟᱜ ᱨᱟᱡᱽᱫᱷᱟᱱᱤ ᱯᱟᱴᱱᱟ ᱨᱮ ᱱᱚᱣᱟ ᱞᱟᱹᱜᱤᱫ ᱜᱮ ᱡᱟᱣᱨᱟ ᱦᱩᱭ ᱞᱮᱱᱟ ᱟᱨ ᱡᱳᱨᱥᱳᱨ ᱟᱱᱫᱳᱞᱚᱱ ᱠᱟᱛᱷᱟ ᱵᱚ ᱨᱟᱠᱟᱵ ᱠᱮᱜᱼᱟ᱾ भारत सरकार हम लोग को सरना धर्म कोड दो और नहीं तो 30 जनवरी 2023 को हम लोग पांच राज्य में रेल रोड चक्का जाम करेंगे। ᱞᱮᱠᱤᱱ ᱱᱚᱣᱟ ᱛᱟᱞᱟᱨᱮ ᱵᱷᱟᱨᱚᱛ ᱨᱤᱱᱤᱡ ᱢᱟᱱᱚᱱᱤᱭᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱤᱧᱮ ᱢᱮᱥᱮᱡᱽ ᱮ ᱮᱢ ᱟᱠᱟᱣᱫᱤᱧᱟ ᱪᱮ ᱥᱟᱨᱱᱟ ᱫᱷᱚᱨᱚᱢ ᱠᱳᱰ ᱟᱨ ᱟᱹᱫᱤᱵᱟᱹᱥᱤ ᱥᱚᱢᱚᱥᱥᱟ ᱪᱮᱛᱟᱱ ᱨᱮ ᱟᱞᱮ ᱟᱢ ᱥᱟᱞᱟᱜ ᱜᱟᱞᱢᱟᱨᱟᱣ ᱞᱟᱹᱜᱤᱫ ᱨᱮᱵᱮᱱ ᱢᱮᱱᱟᱜ ᱞᱮᱭᱟ᱾ ᱟᱨ ᱚᱱᱟ ᱥᱟᱸᱫᱮᱥ ᱠᱟᱨᱚᱱ ᱛᱮ 30 ᱱᱚᱵᱷᱮᱢᱵᱚᱨ 2022 ᱨᱮ ᱡᱟᱦᱟᱸ ᱨᱮᱞ ᱨᱳᱠᱳ ᱛᱟᱦᱮᱸ ᱠᱟᱱᱟ, ᱚᱱᱟ ᱫᱚ 2 ᱪᱟᱸᱫᱚ ᱵᱚ